ᱡᱚᱛᱚ ᱦᱚᱲᱟᱜ ᱫᱚᱠᱚ ᱟᱸᱡᱚᱢᱮᱜᱼᱟ, ᱦᱤᱱᱫᱤᱭᱟᱜ ᱫᱚᱠᱚ ᱟᱸᱡᱚᱢᱮᱜᱼᱟ, ᱵᱟᱝᱜᱟᱞᱤᱭᱟᱜ ᱠᱚ ᱟᱸᱡᱚᱢᱮᱜᱼᱟ, ᱵᱷᱳᱡᱽᱯᱩᱨᱤᱭᱟᱜ ᱠᱚ ᱟᱸᱡᱚᱢᱮᱜᱼᱟ, ᱩᱲᱤᱭᱟᱜ ᱠᱚ ᱟᱸᱡᱚᱢᱮᱜᱼᱟ, ᱥᱟᱱᱛᱟᱲᱟᱜ ᱟᱸᱡᱚᱢ ᱞᱮᱠᱷᱟᱱ ᱫᱚ ᱞᱩᱛᱩᱨ ᱛᱮᱯᱮᱫᱚᱜ ᱠᱟᱱ ᱛᱟᱠᱚᱣᱟ, ᱥᱮ ᱪᱮᱫ ᱞᱮᱠᱟ? ᱱᱤᱛᱚᱜ ᱡᱟᱦᱟᱸ ᱞᱮᱠᱟ ᱥᱮᱨᱮᱧ ᱠᱚ ᱩᱰᱩᱝ ᱮᱫᱟ, ᱟᱨ ᱰᱚᱵᱚᱞ ᱢᱤᱱᱤᱝ ᱥᱮᱨᱮᱧ ᱡᱟᱹᱥᱛᱤ ᱩᱰᱩᱝᱚᱜ ᱠᱟᱱᱟ, ᱦᱤᱡᱩᱜ ᱠᱟᱱ ᱫᱤᱱ ᱨᱮ ᱥᱟᱱᱛᱟᱲ ᱥᱚᱢᱟᱡᱽ ᱱᱚᱝᱠᱟ ᱠᱚ ᱞᱟᱹᱭᱫᱟ ᱡᱮ ᱵᱷᱳᱡᱽᱯᱩᱨᱤ ᱤᱱᱰᱟᱥᱴᱨᱤ ᱥᱟᱞᱟᱜ ᱴᱚᱠᱠᱚᱨᱮ ᱮᱢᱟᱭ, ᱱᱚᱣᱟ ᱥᱟᱛᱟᱢ ᱪᱮᱠᱟᱢ ᱧᱮᱞᱟ? ᱨᱚᱝᱜᱤᱱ ᱢᱤᱡᱟᱡᱽ ᱦᱚᱲ ᱫᱚ ᱩᱱᱤ ᱫᱚ ᱱᱟᱦᱟᱜ ᱱᱟᱣᱟ ᱫᱚ ᱵᱟᱭ ᱠᱩᱥᱤᱭᱟᱜᱼᱟ᱾ ᱱᱚᱜᱼᱚ ᱱᱟ ᱟᱵᱚ ᱵᱚᱱ ᱞᱟᱹᱭ ᱫᱚ, ᱵᱚᱸᱜᱟ ᱵᱩᱨᱩ ᱥᱮᱨᱮᱧ ᱛᱤᱱ ᱡᱩᱛ ᱚᱠᱚᱭ ᱠᱚ ᱠᱩᱥᱤᱭᱟᱜᱼᱟ? ᱥᱮ ᱛᱤᱱᱟᱹᱜ ᱠᱚ ᱵᱟᱰᱟᱭᱟ? ᱵᱟᱭ ᱠᱩᱥᱤᱭᱟᱜᱼᱟ᱾ ᱱᱟᱰᱮ ᱡᱩᱫᱤ ᱢᱟᱱᱮ ᱞᱮᱥᱠᱮ ᱞᱮᱠᱟ ᱡᱩᱫᱤᱢ ᱞᱟᱹᱭ ᱜᱚᱫ ᱟᱫᱮᱭᱟ, ᱚᱦᱚ, ᱚᱱᱟ ᱫᱚ ᱚᱸᱰᱮ ᱟᱹᱰᱤ ᱞᱚᱜᱚᱱ ᱞᱩᱛᱩᱨ ᱨᱮ ᱛᱟᱠᱮᱨ ᱟᱫᱮᱭᱟ᱾ ᱚᱱᱟ ᱫᱚ ᱢᱟᱱᱮ ᱪᱮᱫ ᱞᱮᱠᱟ, ᱢᱟᱱᱮ ᱤᱭᱟᱹ ᱪᱮᱛᱟᱱ ᱨᱮ, ᱢᱟᱨᱠᱮᱴ ᱪᱮᱛᱟᱱ ᱨᱮ ᱱᱤᱨᱵᱷᱚᱨᱟ ᱠᱟᱛᱷᱟ ᱠᱚᱫᱚ᱾ ᱡᱚᱦᱟᱨ, SMB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱥᱮᱴᱮᱨ ᱟᱠᱟᱱᱟ ᱢᱤᱫ ᱡᱟᱭᱜᱟ ᱨᱮ, ᱡᱟᱦᱟᱸ ᱫᱚ ᱵᱷᱚᱸᱡᱽ ᱠᱚᱭᱮᱞ ᱧᱩᱛᱩᱢ ᱵᱚᱱ ᱟᱸᱡᱚᱢ ᱟᱠᱟᱫᱟ, ᱢᱚᱝᱜᱚᱞ ᱦᱟᱸᱥᱫᱟ ᱢᱟᱹᱱ ᱜᱚᱢᱠᱮ ᱵᱚᱱ ᱧᱟᱢ ᱟᱠᱟᱫᱮᱭᱟ, ᱡᱟᱦᱟᱸ ᱫᱚ ᱟᱹᱰᱤ ᱢᱟᱨᱮ ᱥᱤᱝᱜᱟᱨ ᱠᱟᱱᱟᱭ, ᱞᱟᱹᱴᱩ ᱥᱤᱝᱜᱟᱨ, ᱩᱱᱤ ᱵᱚᱱ ᱧᱟᱢ ᱟᱠᱟᱫᱮᱭᱟ᱾ ᱮᱱᱠᱷᱟᱱ ᱩᱱᱤ ᱴᱷᱮᱱ ᱜᱮ ᱟᱡᱟᱜ ᱩᱯᱨᱩᱢ ᱵᱚᱱ ᱵᱟᱲᱟᱭᱟ, ᱚᱱᱟ ᱥᱟᱶᱛᱮ ᱛᱮᱦᱮᱧᱟᱜ ᱡᱟᱦᱟᱸ ᱯᱨᱳᱜᱨᱟᱢ, ᱚᱱᱟ ᱥᱟᱶᱛᱮ ᱛᱮᱦᱮᱧᱟᱜ ᱡᱟᱦᱟᱸ ᱞᱮᱠᱟ ᱥᱮᱨᱮᱧ ᱠᱚᱠᱚ ᱟᱹᱜᱩᱭᱮᱫᱟ ᱠᱚ, ᱚᱱᱟ ᱠᱚ ᱤᱫᱤ ᱠᱟᱛᱮ ᱦᱚᱸ ᱛᱩᱱᱠᱷᱤ ᱛᱚᱞᱟᱥ ᱵᱚᱱ ᱫᱚᱦᱚᱭᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱮᱠᱟᱞ᱾ ᱟᱫᱚ ᱩᱯᱨᱩᱢ ᱮᱢ ᱨᱮᱱᱟᱜ ᱢᱟ ᱞᱟᱹᱠᱛᱤ ᱵᱟᱹᱪᱩᱜ ᱟᱱᱟ, ᱮᱱᱛᱮ ᱨᱮᱦᱚᱸ ᱡᱩᱫᱤ ᱱᱟᱥᱮ ᱩᱯᱨᱩᱢ ᱮᱢ ᱠᱮᱭᱟ ᱱᱟᱯᱟᱭ ᱠᱚᱜᱼᱟ᱾ ᱦᱳᱭ, ᱟᱫᱚ ᱤᱧ ᱜᱮ ᱱᱟᱦᱟᱜ ᱢᱚᱝᱜᱚᱞ ᱦᱟᱸᱥᱫᱟ᱾ ᱟᱫᱚ ᱵᱷᱚᱸᱡᱽ ᱠᱚᱭᱮᱞ ᱫᱚ ᱱᱟᱦᱟᱜ ᱴᱟᱭᱴᱮᱞ ᱞᱟᱴᱷᱟ ᱟᱠᱟᱱᱟ, ᱟᱫᱚ ᱟᱹᱰᱤ ᱞᱟᱦᱟᱨᱮ, ᱢᱟᱲᱟᱝ ᱨᱮ ᱞᱟᱹᱭ ᱞᱮᱠᱷᱟᱱ ᱫᱚ 1988 ᱢᱚᱥᱤᱦᱟ ᱯᱟᱹᱨᱩᱲᱤᱭᱟᱹ ᱡᱩᱵᱚᱠ ᱥᱚᱝᱜᱷᱚ ᱯᱟᱦᱴᱟ ᱠᱷᱚᱱ ᱱᱚᱣᱟ ᱵᱷᱚᱸᱡᱽ ᱠᱚᱭᱮᱞ ᱩᱯᱟᱫᱷᱤ ᱫᱚᱠᱚ ᱮᱢ ᱠᱟᱣᱫᱤᱧᱟ᱾ ᱩᱱᱤ ᱵᱚᱸᱜᱟ ᱛᱟᱞᱟᱭᱮᱱ ᱠᱟᱨᱛᱤᱠ ᱪᱚᱱᱫᱨᱚ ᱴᱩᱰᱩ, ᱩᱱᱤ ᱦᱚᱸ ᱢᱟᱱᱮ ᱨᱟᱡᱽᱱᱮᱛᱟᱭ ᱛᱟᱦᱮᱸ ᱠᱟᱱ ᱜᱮᱭᱟ᱾ ᱟᱫᱚ ᱱᱚᱣᱟ ᱜᱮ ᱛᱤᱧ ᱱᱟᱦᱟᱜ ᱤᱧᱟᱹᱜ ᱩᱯᱨᱩᱢ ᱫᱚ ᱱᱟᱦᱟᱜ ᱵᱷᱚᱸᱡᱽ ᱠᱚᱭᱮᱞ ᱢᱮᱱᱛᱮ ᱫᱚ ᱚᱱᱛᱮ ᱠᱷᱚᱱ ᱦᱮᱡ ᱟᱠᱟᱱᱟ᱾ ᱟᱫᱚ ᱦᱚᱸᱜᱼᱚᱭ ᱡᱟᱦᱟᱸ ᱞᱮᱠᱟ ᱥᱮᱨᱮᱧ ᱞᱟᱭᱤᱱ ᱮᱢ ᱮᱦᱚᱵ ᱠᱮᱫᱟᱢ, ᱮᱱᱠᱷᱟᱱ ᱱᱚᱣᱟ ᱨᱮᱭᱟᱜ, ᱜᱚᱢᱠᱮ, ᱚᱱᱟ ᱥᱟᱶᱛᱮ ᱦᱟᱸᱜ ᱡᱟᱦᱟᱸ ᱞᱮᱠᱟ ᱫᱚ ᱦᱚᱸᱜᱼᱚᱭ ᱥᱮᱨᱮᱧ ᱞᱟᱭᱤᱱ ᱨᱮᱢ ᱦᱮᱡ ᱮᱱᱟ, ᱚᱱᱟ ᱛᱤᱱᱟᱹᱜ ᱜᱟᱱ ᱟᱱᱟᱴ ᱛᱟᱦᱮᱸ ᱠᱟᱱᱟ, ᱛᱤᱱᱟᱹᱜ ᱜᱟᱱ ᱥᱟᱠᱥᱮᱥ ᱛᱟᱭᱱᱚᱢ ᱨᱮ ᱛᱤᱱᱟᱹᱜ ᱜᱟᱱ ᱟᱱᱟᱴ ᱥᱟᱢᱟᱝ ᱫᱟᱯᱨᱟᱢ ᱦᱩᱭ ᱠᱟᱱ ᱛᱟᱢᱟ? ᱚᱱᱟ ᱨᱮᱫᱚ ᱢᱮᱱᱟᱜ ᱜᱮᱭᱟ᱾ ᱚᱱᱟ ᱨᱮᱫᱚ ᱦᱚᱴᱟᱛ ᱢᱤᱫᱴᱮᱱ ᱱᱟᱣᱟ ᱜᱤᱫᱽᱨᱟᱹ ᱡᱮ ᱚᱰᱤᱭᱳ ᱨᱮ ᱢᱟᱱᱮ ᱥᱮ ᱵᱟᱝᱠᱷᱟᱱ ᱨᱮᱠᱚᱨᱰᱤᱝ ᱞᱟᱜᱟᱫ ᱪᱟᱱᱥ ᱮ ᱧᱟᱢ ᱜᱚᱫᱟ, ᱚᱱᱠᱟ ᱫᱚ ᱱᱟᱦᱟᱜ ᱵᱟᱝᱟ᱾ ᱢᱮᱱᱫᱚ ᱱᱚᱝᱠᱟ ᱫᱚ ᱪᱟᱸᱫᱚ ᱥᱟᱹᱠᱷᱤ ᱠᱮᱥᱮᱴ ᱨᱮᱠᱚᱨᱰᱤᱝ ᱡᱚᱦᱚᱜ ᱦᱚᱸ ᱱᱚᱝᱠᱟᱱᱟᱜ ᱥᱚᱢᱚᱭ ᱤᱧᱟᱹᱜ ᱢᱟᱱᱮ ᱧᱮᱞ ᱞᱮᱫ ᱜᱮᱭᱟ᱾ ᱟᱨ ᱚᱱᱟ ᱞᱟᱦᱟᱨᱮ ᱢᱟᱹᱡᱷᱤ ᱫᱚᱨᱵᱟᱨ ᱠᱮᱥᱮᱴ ᱱᱟᱦᱟᱜ ᱚᱠᱟ ᱨᱮᱠᱚᱨᱰᱤᱝ ᱮᱱᱟ, ᱩᱱ ᱡᱚᱦᱚᱜ ᱢᱟ ᱠᱮᱥᱮᱴ ᱛᱟᱦᱮᱸ ᱠᱟᱱᱟ, ᱚᱰᱤᱭᱳ, ᱚᱱᱟ ᱯᱷᱤᱛᱟᱹ ᱵᱟᱞᱟ, ᱨᱤᱞ ᱵᱟᱞᱟ᱾ ᱟᱫᱚ ᱚᱱᱟ ᱫᱚ ᱢᱤᱫᱴᱟᱝ ᱚᱵᱷᱟᱵᱽ ᱚᱥᱩᱵᱤᱫᱷᱟ ᱫᱚ ᱧᱟᱯᱟᱢ ᱞᱮᱱ ᱜᱮᱭᱟ, ᱟᱨ ᱚᱱᱟ ᱫᱚ ᱢᱮᱱᱟᱜ ᱜᱮᱭᱟ ᱛᱟᱞᱟ ᱠᱚᱨᱮ᱾ ᱮᱱᱠᱷᱟᱱ ᱪᱤᱠᱟᱹ ᱞᱮᱠᱟᱛᱮ ᱱᱚᱣᱟ ᱥᱮᱨᱮᱧ ᱞᱟᱭᱤᱱ ᱨᱮᱢ ᱦᱮᱡ ᱮᱱᱟ, ᱪᱤᱠᱟᱹ ᱞᱮᱠᱟᱛᱮ ᱱᱚᱣᱟ ᱞᱟᱭᱤᱱ ᱨᱮᱢ ᱦᱮᱡ ᱮᱱᱟ, ᱱᱟᱥᱮ ᱫᱷᱟᱨᱟ ᱞᱟᱹᱭ ᱟᱠᱚ ᱠᱷᱟᱱ ᱵᱮᱥᱚᱜᱼᱟ᱾ ᱥᱮᱨᱮᱧ ᱢᱟ ᱠᱩᱥᱤᱭᱟᱜ ᱜᱮ ᱛᱟᱦᱮᱸᱫ ᱜᱤᱫᱽᱨᱟᱹ ᱠᱷᱚᱱ ᱜᱮ᱾ ᱟᱫᱚ ᱟᱞᱮ ᱫᱚ ᱚᱲᱟᱜ ᱠᱚᱨᱮ ᱠᱷᱚᱱ ᱜᱮ ᱱᱚᱣᱟ ᱥᱮᱨᱮᱧ ᱠᱚᱫᱚ ᱱᱟᱦᱟᱜ ᱯᱟᱪᱮ ᱠᱚ ᱠᱩᱥᱤᱭᱟᱜ ᱛᱟᱦᱮᱸᱫ ᱠᱷᱟᱹᱛᱤᱨ ᱤᱧ ᱫᱩᱧ ᱠᱩᱥᱤᱭᱟᱫᱟ᱾ ᱟᱭᱳ ᱦᱚᱸᱭ ᱥᱮᱨᱮᱧ ᱜᱮ ᱛᱟᱦᱮᱸᱫ, ᱵᱟᱵᱟ ᱦᱚᱸ ᱢᱟᱰᱣᱟ ᱨᱩᱥᱤᱠᱟᱭ ᱛᱟᱦᱮᱸ ᱠᱟᱱᱟ᱾ ᱟᱭᱳ ᱦᱚᱸ ᱱᱚᱣᱟ ᱟᱵᱚ ᱦᱮᱲᱦᱮᱫ ᱟᱨ ᱵᱟᱦᱟ ᱠᱚ, ᱥᱚᱦᱨᱟᱭ ᱠᱚ, ᱢᱟᱜ ᱢᱚᱬᱮ ᱠᱚᱨᱮ ᱥᱮᱨᱮᱧ ᱱᱚᱣᱟ ᱟᱵᱚ ᱤᱭᱟᱹ ᱠᱚ ᱟᱹᱛᱩ ᱴᱚᱞᱟ ᱠᱚᱛᱮ ᱠᱚ ᱤᱫᱤᱭᱮ ᱛᱟᱦᱮᱸᱫ᱾ ᱢᱟᱱᱮ ᱟᱞᱮ ᱟᱹᱛᱩ ᱨᱮᱜᱮ ᱠᱚ ᱤᱫᱤ ᱵᱟᱲᱟᱭ ᱛᱟᱦᱮᱸᱫ᱾ ᱚᱱᱟ ᱠᱚ ᱤᱫᱤ ᱠᱟᱛᱮ ᱜᱮ ᱯᱟᱪᱮᱧ ᱥᱮᱨᱮᱧ ᱠᱮᱫᱟ᱾ ᱚᱱᱟ ᱥᱟᱶᱛᱮ ᱦᱚᱸᱜᱼᱚᱭ ᱡᱟᱦᱟᱸ ᱞᱮᱠᱟ ᱱᱤᱛᱚᱜ ᱢᱟ ᱥᱮᱨᱮᱧ ᱠᱚ ᱩᱰᱩᱝᱮᱫ ᱜᱮᱭᱟ, ᱚᱱᱟ ᱥᱟᱶᱛᱮ ᱞᱟᱦᱟ ᱡᱟᱦᱟᱸ ᱞᱮᱠᱟ ᱥᱮᱨᱮᱧ ᱯᱮ ᱩᱰᱩᱝᱮᱫ ᱛᱟᱦᱮᱱᱟ, ᱡᱟᱦᱟᱸ ᱞᱮᱠᱟ ᱫᱚ ᱠᱚᱞᱯᱚᱱᱟ ᱫᱤᱫᱤ, ᱚᱱᱟ ᱥᱟᱶᱛᱮ ᱟᱢᱟᱜ ᱥᱮᱨᱮᱧ ᱠᱚ, ᱚᱱᱟ ᱥᱟᱶᱛᱮ ᱟᱢ ᱜᱮ ᱡᱟᱹᱥᱛᱤ ᱱᱤᱛᱚᱜ ᱠᱚ ᱠᱩᱥᱤᱭᱟᱢ ᱠᱟᱱᱟ ᱠᱚ᱾ ᱱᱤᱛᱚᱜ ᱡᱟᱦᱟᱸ ᱡᱩᱣᱟᱹᱱ ᱠᱚ ᱥᱮᱨᱮᱧ ᱠᱚ ᱩᱰᱩᱝ ᱮᱫᱟ, ᱚᱱᱟ ᱠᱷᱚᱱᱟᱜ ᱟᱢ ᱡᱟᱹᱥᱛᱤ ᱠᱚ ᱠᱩᱥᱤᱭᱟᱢ ᱠᱟᱱᱟ, ᱱᱚᱣᱟ ᱤᱫᱤ ᱠᱟᱛᱮ ᱪᱮᱫ ᱮᱢ ᱞᱟᱹᱭᱟ? ᱱᱚᱣᱟ ᱫᱚ ᱥᱚᱢᱚᱭ ᱡᱟᱹᱱᱤᱡ ᱜᱮ, ᱚᱠᱛᱚ ᱡᱟᱹᱱᱤᱡ ᱜᱮ᱾ ᱟᱫᱚ ᱢᱮᱱ ᱫᱚ ᱦᱩᱭᱩᱜ ᱠᱟᱱᱟ, ᱟᱫᱚ ᱤᱧ ᱫᱚ ᱤᱭᱩᱴᱩᱵᱽ ᱪᱮᱱᱮᱞ ᱱᱟᱦᱟᱜ ᱱᱮᱛᱟᱨ ᱟᱹᱰᱤ ᱦᱚᱲ ᱠᱚ ᱠᱷᱩᱞᱟᱹᱣ ᱟᱠᱟᱫᱼᱟ, ᱱᱟᱣᱟ ᱱᱟᱣᱟ ᱤᱭᱩᱴᱩᱵᱟᱨ ᱠᱚ ᱚᱰᱚᱠ ᱟᱠᱟᱱᱟ᱾ ᱟᱫᱚ ᱩᱱᱠᱩᱣᱟᱜ ᱠᱚᱨᱮ ᱦᱚᱸᱧ ᱥᱮᱨᱮᱧᱟ ᱟᱨ ᱤᱧᱟᱹᱜ ᱪᱮᱱᱮᱞ ᱨᱮᱦᱚᱸᱧ ᱥᱮᱨᱮᱧᱟ᱾ ᱚᱱᱟᱛᱮ ᱯᱟᱪᱮ ᱡᱟᱹᱥᱛᱤ ᱤᱧᱟᱹᱜ ᱥᱴᱩᱰᱤᱭᱳ ᱵᱷᱟᱨᱥᱚᱱ ᱠᱚᱠᱚ ᱧᱟᱢᱮᱫ ᱠᱷᱟᱹᱛᱤᱨ ᱛᱮ ᱯᱟᱪᱮ ᱱᱟᱦᱟᱜ ᱚᱠᱚᱭ ᱠᱚ ᱱᱚᱡᱚᱨ ᱨᱤᱧ ᱯᱟᱲᱟᱜ ᱠᱟᱱ ᱛᱮᱠᱚ ᱠᱩᱥᱤᱭᱟᱹᱧ ᱠᱟᱱᱟ ᱯᱟᱞᱮᱱ᱾ ᱚᱱᱟ ᱥᱟᱶᱛᱮ ᱟᱭᱢᱟ ᱜᱟᱱ ᱡᱟᱭᱜᱟ ᱨᱮ ᱥᱮ ᱟᱭᱢᱟ ᱜᱟᱱ ᱱᱤᱭᱩᱡᱽ ᱛᱟᱞᱟᱛᱮ ᱟᱭᱢᱟ ᱜᱟᱱ ᱦᱚᱲ ᱠᱚᱛᱮ ᱱᱚᱣᱟ ᱟᱸᱡᱚᱢ ᱟᱠᱟᱱᱟ ᱡᱮ ᱠᱚᱞᱯᱚᱱᱟ ᱫᱤᱫᱤ ᱟᱨ ᱟᱢ ᱢᱤᱫ ᱛᱮ ᱥᱴᱮᱡᱽ ᱨᱮ ᱵᱟᱵᱤᱱ ᱫᱮᱡᱚᱜ ᱜᱮᱭᱟ᱾ ᱵᱟᱝᱟ ᱛᱚ, ᱱᱚᱣᱟ ᱫᱚ ᱵᱷᱩᱞ ᱯᱮ ᱟᱸᱡᱚᱢ ᱟᱠᱟᱫ ᱛᱟᱵᱚᱱᱟ᱾ ᱦᱩᱜᱽᱞᱤ ᱵᱚᱨᱫᱷᱚᱢᱟᱱ ᱠᱚᱨᱮ ᱮᱠᱫᱚᱢ ᱢᱟᱱᱮ ᱟᱹᱞᱤᱧᱟᱜ ᱪᱮᱨᱤᱴᱤ ᱥᱳ ᱠᱚᱨᱮ ᱞᱤᱧ ᱥᱮᱴᱮᱨ ᱟᱠᱟᱱ ᱜᱮᱭᱟ᱾ ᱠᱚᱞᱯᱚᱱᱟ ᱢᱮᱰᱟᱢ ᱦᱚᱸᱭ ᱥᱮᱴᱮᱨ ᱟᱠᱟᱱᱟ, ᱤᱧ ᱦᱚᱸᱧ ᱥᱮᱴᱮᱨ ᱟᱠᱟᱱᱟ᱾ ᱤᱵᱷᱮᱱ ᱱᱚᱜᱼᱚᱭ ᱵᱟᱨᱤᱯᱟᱫᱟ ᱨᱮ ᱯᱨᱚᱛᱮᱠ ᱢᱟᱱᱮ ᱥᱮᱨᱢᱟ ᱦᱩᱭᱩᱜ ᱠᱟᱱᱟ, ᱚᱸᱰᱮ ᱦᱚᱸ ᱢᱟᱱᱮ ᱠᱚᱞᱯᱚᱱᱟ ᱦᱟᱸᱥᱫᱟ ᱥᱮᱴᱮᱨᱚᱜ ᱠᱟᱱᱟ᱾ ᱟᱨ ᱵᱷᱚᱸᱡᱽ ᱨᱤᱱ ᱡᱟᱦᱟᱸᱭ ᱜᱮ ᱥᱮᱨᱮᱧ ᱥᱤᱠᱟᱹᱨᱤᱭᱟᱹ, ᱩᱱᱠᱩ ᱦᱚᱸᱠᱚ ᱥᱮᱴᱮᱨ ᱠᱚ ᱛᱟᱦᱮᱱ ᱠᱟᱱᱟ, ᱵᱟᱝᱜᱟᱞ ᱠᱚᱨᱮ ᱠᱷᱚᱱ ᱦᱚᱸᱠᱚ ᱥᱮᱴᱮᱨᱚᱜ ᱠᱟᱱ ᱜᱮᱭᱟ᱾ ᱟᱨ ᱱᱚᱣᱟ ᱠᱚᱞᱯᱚᱱᱟ ᱟᱨ ᱤᱧ ᱫᱚ ᱢᱤᱫᱴᱟᱝ ᱯᱮᱱᱰᱮᱞ ᱨᱮ ᱮᱠᱫᱚᱢ ᱟᱨᱚ ᱩᱱᱠᱤᱱ ᱢᱟᱱᱮ ᱪᱮᱨᱤᱴᱤ ᱥᱳ ᱨᱮᱫᱚ ᱞᱟᱹᱭ ᱞᱮᱠᱷᱟᱱ ᱠᱚᱞᱯᱚᱱᱟ ᱥᱟᱞᱟᱜ ᱜᱮ ᱡᱟᱹᱥᱛᱤᱧ ᱠᱚᱨᱟᱣ ᱟᱠᱟᱫᱟ᱾ ᱱᱚᱣᱟ ᱫᱚ ᱵᱷᱩᱞ ᱯᱮ ᱟᱸᱡᱚᱢ ᱟᱠᱟᱫᱼᱟ, ᱚᱠᱚᱭ ᱠᱚᱴᱷᱮᱱ ᱯᱮ ᱟᱸᱡᱚᱢ ᱟᱠᱟᱫᱼᱟ, ᱠᱚᱞᱯᱚᱱᱟ ᱢᱮᱰᱟᱢ ᱦᱚᱸᱯᱮ ᱠᱩᱞᱤ ᱫᱟᱲᱮᱭᱟᱭ ᱜᱮᱭᱟ, ᱧᱟᱢᱮ ᱜᱮᱭᱟ ᱱᱟᱦᱟᱜ ᱯᱮ᱾ ᱚᱱᱟ ᱥᱟᱶᱛᱮ ᱡᱟᱦᱟᱸ ᱞᱮᱠᱟ ᱞᱟᱦᱟ ᱟᱯᱮ ᱟᱹᱰᱤ ᱪᱮᱦᱨᱟ ᱪᱮᱦᱨᱟ ᱥᱮᱨᱮᱧ ᱯᱮ ᱩᱰᱩᱝ ᱛᱟᱦᱮᱱᱟ, ᱟᱨ ᱡᱟᱦᱟᱸ ᱞᱮᱠᱟ ᱠᱚ ᱞᱟᱹᱭᱟ ᱟᱨᱴᱤᱥᱴ ᱠᱚᱫᱚ ᱥᱮ ᱥᱤᱝᱜᱟᱨ ᱠᱚᱫᱚ ᱢᱤᱫ ᱥᱚᱢᱟᱡᱽ ᱨᱮᱱ ᱟᱨᱥᱤ ᱠᱟᱱᱟ ᱠᱚ, ᱩᱱᱠᱩᱣᱟᱜ ᱛᱟᱞᱟᱛᱮ ᱫᱤᱥᱚᱢ ᱨᱮ ᱠᱟᱛᱷᱟ ᱯᱟᱥᱱᱟᱜᱼᱟ, ᱵᱮᱥ ᱵᱟᱹᱲᱤᱡ ᱯᱟᱥᱱᱟᱜᱼᱟ, ᱮᱱᱠᱷᱟᱱ ᱱᱚᱣᱟ ᱥᱟᱛᱟᱢ ᱚᱠᱟ ᱞᱮᱠᱟᱢ ᱧᱮᱞ ᱮᱫᱟ? ᱵᱟᱹᱧ ᱵᱩᱡᱷᱟᱹᱣ ᱞᱮᱜᱼᱟ᱾ ᱡᱟᱦᱟᱸ ᱞᱮᱠᱟ ᱠᱚ ᱞᱟᱹᱭᱟ ᱟᱨᱴᱤᱥᱴ ᱠᱚᱫᱚ ᱟᱨᱥᱤ ᱠᱟᱱᱟ ᱠᱚ ᱥᱚᱢᱟᱡᱽ ᱨᱮᱱ, ᱩᱱᱠᱩᱣᱟᱜ ᱛᱟᱞᱟᱛᱮ ᱥᱮᱨᱮᱧ ᱛᱟᱞᱟᱛᱮ ᱟᱭᱢᱟ ᱜᱟᱱ ᱠᱟᱛᱷᱟ ᱯᱟᱥᱱᱟᱜᱼᱟ, ᱮᱱᱠᱷᱟᱱ ᱱᱚᱣᱟᱴᱟᱜ ᱚᱠᱟ ᱞᱮᱠᱟ ᱵᱷᱟᱵᱽ ᱛᱮᱯᱮ ᱦᱟᱛᱟᱣ ᱮᱫᱟ? ᱢᱮᱱᱫᱚ ᱵᱮᱥᱟᱜ ᱦᱚᱸ ᱢᱮᱱᱟᱜᱼᱟ, ᱵᱟᱹᱲᱤᱡᱟᱜ ᱦᱚᱸ ᱢᱮᱱᱟᱜᱼᱟ᱾ ᱟᱫᱚ ᱵᱮᱥᱟᱜ ᱚᱠᱚᱭ ᱤᱫᱤᱭᱟ ᱥᱮ ᱵᱟᱝᱠᱷᱟᱱ ᱢᱟᱱᱮ ᱟᱡ ᱮ ᱨᱤᱥᱤᱵᱷᱟ, ᱩᱱᱤ ᱫᱚ ᱵᱮᱥᱟᱜ ᱤᱫᱤᱭᱟ, ᱵᱟᱹᱲᱤᱡᱟᱜ ᱫᱚ ᱱᱟᱜ ᱵᱟᱹᱲᱤᱡᱟᱜ ᱤᱫᱤᱭᱟ᱾ ᱢᱮᱱᱫᱚ ᱦᱩᱭᱩᱜ ᱠᱟᱱᱟ, ᱢᱚᱱᱳᱨᱚᱧᱡᱚᱱ ᱵᱟᱝᱠᱷᱟᱱ ᱨᱟᱹᱥᱠᱟᱹ ᱡᱚᱝ ᱞᱟᱜᱟᱫ ᱫᱚ ᱢᱟᱱᱮ ᱱᱚᱝᱠᱟᱱᱟᱜ ᱠᱤᱪᱷᱩ ᱟᱵᱚ ᱪᱮᱛᱟᱱ ᱨᱮ ᱨᱚᱲ ᱨᱚᱯᱚᱲ, ᱢᱟᱱᱮ ᱱᱚᱝᱠᱟᱱᱟᱜ ᱢᱮᱱᱟᱜᱼᱟ᱾ ᱟᱨ ᱢᱟᱱᱮ ᱟᱵᱚ ᱟᱰᱮ ᱴᱚᱞᱟ ᱠᱚᱨᱮ ᱨᱚᱲ ᱠᱚ ᱢᱮᱱᱟᱜᱼᱟ, ᱚᱱᱟ ᱨᱚᱲ ᱠᱚ ᱢᱤᱫ ᱵᱟᱨ ᱵᱟᱝᱠᱷᱟᱱ ᱚᱱᱟ ᱣᱟᱨᱰ ᱠᱚ ᱱᱟᱦᱟᱜ ᱛᱟᱦᱮᱱ ᱠᱟᱱᱟ, ᱚᱠᱟ ᱠᱚ ᱯᱟᱪᱮ ᱵᱚᱱ ᱞᱟᱹᱭᱟ ᱱᱚᱣᱟ ᱫᱚ ᱢᱟᱱᱮ ᱟᱹᱰᱤ ᱦᱚᱲ ᱛᱟᱞᱟᱨᱮ ᱥᱮᱨᱮᱧ ᱥᱮ ᱟᱹᱰᱤ ᱦᱚᱲ ᱛᱟᱞᱟᱨᱮ ᱢᱮᱱ ᱠᱮᱫᱟᱭ, ᱱᱚᱝᱠᱟᱱᱟᱜ ᱠᱟᱛᱷᱟ ᱫᱚ ᱱᱟᱦᱟᱜ ᱯᱨᱚᱛᱮᱠ ᱤᱭᱟᱹ ᱠᱚᱫᱚ ᱵᱟᱲᱟᱭ ᱠᱟᱛᱮ ᱫᱚ ᱱᱟᱦᱟᱜ ᱵᱟᱝ ᱦᱩᱭᱩᱜᱼᱟ᱾ ᱟᱨ ᱢᱤᱢᱤᱫᱴᱟᱝ ᱫᱚ ᱱᱚᱝᱠᱟ ᱢᱮᱱᱟᱜᱼᱟ, ᱚᱠᱟ ᱫᱚ ᱚᱱᱟ ᱫᱚ ᱨᱚᱲ ᱜᱟᱱᱚᱜᱚᱜ ᱜᱮᱭᱟ᱾ ᱤᱵᱷᱤᱱ ᱱᱚᱜᱼᱚ ᱱᱟ ᱪᱟᱞᱟᱣᱮᱱ ᱥᱚᱦᱨᱟᱭ ᱨᱮ, ᱥᱚᱦᱨᱟᱭ ᱨᱮ ᱱᱟᱦᱟᱜ ᱚᱠᱟ ᱱᱟᱦᱟᱜ ᱢᱤᱫ ᱵᱟᱨ ᱡᱟᱦᱟᱱᱟᱜ ᱠᱚ ᱥᱮᱨᱮᱧ ᱟᱠᱟᱱᱟ, ᱟᱫᱚ ᱴᱳᱴᱟᱞ ᱚᱱᱟ ᱫᱚ ᱥᱚᱦᱨᱟᱭ ᱥᱤᱡᱤᱱ ᱨᱮᱜᱮ ᱱᱟᱦᱟᱜ ᱚᱱᱟ ᱠᱚᱫᱚ ᱥᱮᱨᱮᱧ ᱮᱱᱟ᱾ ᱢᱤᱫ ᱵᱟᱨ ᱚᱠᱟ ᱠᱚᱪᱚ ᱱᱟᱦᱟᱜ ᱢᱮᱱ ᱵᱟᱲᱟ ᱟᱠᱟᱱ ᱠᱷᱟᱱ ᱚᱱᱟ ᱥᱚᱦᱨᱟᱭ ᱥᱚᱢᱚᱭ ᱨᱮᱜᱮ, ᱩᱱ ᱡᱚᱠᱷᱚᱱ᱾ ᱚᱱᱟ ᱥᱟᱶᱛᱮ ᱱᱤᱛᱚᱜ ᱡᱟᱦᱟᱸ ᱞᱮᱠᱟ ᱥᱮᱨᱮᱧ ᱠᱚ ᱩᱰᱩᱝ ᱮᱫᱟ, ᱟᱨ ᱰᱚᱵᱚᱞ ᱢᱤᱱᱤᱝ ᱥᱮᱨᱮᱧ ᱡᱟᱹᱥᱛᱤ ᱩᱰᱩᱝᱚᱜ ᱠᱟᱱᱟ, ᱦᱤᱡᱩᱜ ᱠᱟᱱ ᱫᱤᱱ ᱨᱮ ᱥᱟᱱᱛᱟᱲ ᱥᱚᱢᱟᱡᱽ ᱱᱚᱝᱠᱟ ᱠᱚ ᱞᱟᱹᱭᱫᱟ ᱡᱮ ᱵᱷᱳᱡᱽᱯᱩᱨᱤ ᱤᱱᱰᱟᱥᱴᱨᱤ ᱥᱟᱞᱟᱜ ᱴᱚᱠᱠᱚᱨᱮ ᱮᱢᱟᱭ, ᱱᱚᱣᱟ ᱥᱟᱛᱟᱢ ᱪᱮᱠᱟᱢ ᱧᱮᱞ ᱮᱫᱟ? ᱱᱚᱣᱟ ᱫᱚ ᱢᱤᱫᱴᱟᱝ, ᱚᱱᱟ ᱵᱚᱱ ᱞᱟᱹᱭᱟ, ᱫᱷᱚᱨᱚ ᱡᱟᱦᱟᱸᱭ ᱨᱟᱠᱟᱵ ᱠᱟᱱᱟ, ᱚᱠᱟ ᱥᱮᱱᱛᱮ ᱨᱟᱠᱟᱵ ᱟᱠᱟᱱᱟ, ᱪᱮᱫ ᱠᱷᱟᱹᱛᱤᱨᱮ ᱯᱷᱚᱞᱳᱭᱮᱫᱼᱟ, ᱪᱤᱠᱟᱹᱛᱮ ᱩᱱᱠᱩᱣᱟᱜ ᱚᱱᱟ ᱦᱩᱭᱩᱜ ᱠᱟᱱᱟ, ᱯᱷᱚᱞᱳᱣᱟᱨᱥ ᱩᱱᱟᱹᱜ ᱪᱤᱠᱟᱹ ᱛᱮᱠᱚ ᱦᱤᱡᱩᱜ ᱠᱟᱱᱟ, ᱫᱤ ᱚᱨᱛᱷᱚ ᱵᱳᱫᱷᱚᱠ ᱥᱮᱨᱮᱧ ᱤᱫᱤ ᱠᱟᱛᱮ ᱨᱟᱠᱟᱵ ᱠᱟᱱᱟ, ᱥᱮ ᱯᱟᱪᱮ ᱩᱱᱠᱩᱣᱟᱜ ᱤᱱᱰᱟᱥᱴᱨᱤ ᱜᱮ ᱰᱮᱵᱷᱞᱚᱯᱟ? ᱱᱚᱣᱟ ᱫᱚ ᱵᱟᱨ ᱯᱮ ᱨᱚᱠᱚᱢ ᱠᱟᱛᱷᱟ ᱠᱟᱱᱟ᱾ ᱟᱫᱚ ᱪᱟᱠᱷᱟ ᱪᱟᱠᱷᱟ ᱛᱮ ᱚᱠᱚᱭ ᱚᱠᱟ ᱪᱟᱠᱷᱟ ᱠᱩᱥᱤᱭᱟᱜ ᱠᱟᱱᱟ, ᱚᱠᱟᱭ ᱥᱤᱵᱤᱞᱮ ᱠᱟᱱᱟ, ᱥᱚᱲᱚᱢᱮ ᱠᱟᱱᱟ, ᱯᱟᱪᱮ ᱚᱱᱟ ᱠᱚ ᱜᱨᱚᱦᱚᱱᱮᱜᱼᱟ᱾ ᱟᱫᱚ ᱱᱚᱣᱟ ᱤᱫᱤ ᱠᱟᱛᱮ ᱫᱚ ᱚᱰᱤᱭᱮᱱᱥ ᱩᱛᱟᱹᱨ ᱨᱮᱦᱚᱸ ᱵᱟᱵᱚᱱ ᱫᱟᱭᱤᱛᱛᱚ ᱠᱚᱣᱟ, ᱵᱟᱝᱠᱷᱟᱱ ᱟᱵᱚ ᱱᱩᱠᱩ ᱯᱨᱚᱰᱭᱩᱥᱟᱨ ᱠᱚᱦᱚᱸ ᱵᱟᱵᱚᱱ ᱫᱟᱭᱤᱛᱛᱚ ᱠᱚᱣᱟ᱾ ᱚᱱᱟ ᱫᱚ ᱥᱚᱢᱚᱭ ᱚᱠᱛᱚ ᱜᱮ ᱛᱤᱱ ᱫᱤᱱ ᱫᱷᱟᱹᱵᱤᱡ ᱪᱚ ᱪᱟᱞᱟᱜᱼᱟ, ᱤᱱᱟᱹ ᱯᱚᱨᱮ ᱫᱚ ᱟᱨᱦᱚᱸ ᱱᱚᱣᱟ ᱦᱚᱸ ᱱᱟᱜ ᱟᱨᱦᱚᱸ ᱥᱩᱜᱩᱲ ᱥᱮᱱ ᱦᱮᱡ ᱨᱩᱣᱟᱹᱲᱚᱜᱼᱟ᱾ ᱮᱱᱠᱷᱟᱱ ᱱᱚᱣᱟ ᱡᱟᱦᱟᱸ ᱞᱮᱠᱟ ᱥᱮᱨᱮᱧ ᱠᱚ ᱩᱰᱩᱝᱚᱜ ᱠᱟᱱᱟ, ᱚᱱᱮ ᱪᱮᱫ ᱠᱟᱹᱴᱤᱡ ᱠᱟᱹᱴᱤᱡ ᱡᱤᱱᱤᱥ ᱛᱟᱢ, ᱚᱱᱟ ᱥᱟᱶᱛᱮ ᱡᱟᱦᱟᱸ ᱞᱮᱠᱟ ᱥᱮᱨᱮᱧ ᱠᱚ ᱩᱰᱩᱝᱚᱜ ᱠᱟᱱᱟ, ᱞᱟᱹᱭ ᱫᱟᱠᱚ, ᱮᱱᱠᱷᱟᱱ ᱱᱚᱣᱟ ᱥᱮᱨᱮᱧ ᱠᱚ ᱠᱤ ᱥᱟᱱᱛᱟᱲ ᱥᱚᱢᱟᱡᱽ ᱨᱮ ᱤᱯᱷᱮᱠᱴ ᱮ ᱮᱢ ᱫᱟᱲᱮᱭᱟᱜᱼᱟ? ᱤᱯᱷᱮᱠᱴ ᱫᱚ ᱵᱟᱭ ᱮᱢᱟ᱾ ᱱᱚᱝᱠᱟ ᱢᱟ, ᱚᱱᱠᱟ ᱢᱟ ᱟᱵᱚ ᱞᱟᱦᱟᱨᱮ ᱱᱚᱝᱠᱟᱱᱟᱜ ᱥᱚᱢᱚᱭ ᱡᱟᱹᱱᱤᱡ ᱫᱷᱚᱨᱚ ᱟᱵᱚ ᱵᱤᱨ ᱥᱮᱨᱮᱧ ᱠᱚ, ᱢᱟᱱᱮ ᱞᱟᱴᱟ ᱞᱟᱜᱽᱬᱮ ᱠᱚ ᱚᱠᱟ ᱠᱚ ᱛᱟᱦᱮᱸ ᱠᱟᱱ ᱫᱚ, ᱫᱷᱚᱨᱚ ᱡᱟᱶᱟᱭ ᱛᱩᱯᱩ ᱠᱚᱵᱚᱱ ᱤᱫᱤᱭᱮ ᱠᱟᱱᱟ, ᱩᱱ ᱡᱚᱦᱚᱜ ᱢᱟ ᱢᱮᱱ ᱵᱟᱠᱷᱱᱟ ᱵᱟᱠᱷᱱᱤ ᱥᱮᱨᱮᱧ ᱠᱚ ᱵᱟᱠᱷᱱᱟ ᱢᱮᱱᱟᱜ ᱜᱮᱭᱟ ᱱᱚᱝᱠᱟᱱᱟᱜ, ᱢᱟᱱᱮ ᱤᱭᱟᱹ ᱟᱵᱚᱣᱟᱜ ᱥᱟᱶᱛᱟ ᱨᱮᱦᱚᱸ᱾ ᱟᱫᱚ ᱱᱚᱣᱟ ᱫᱚ ᱱᱚᱝᱠᱟ ᱠᱟᱱᱟ, ᱱᱤᱛᱚᱜ ᱤᱭᱩᱴᱩᱵᱽ ᱪᱮᱱᱮᱞ ᱵᱟᱠᱷᱟᱱ ᱥᱳᱥᱟᱞ ᱢᱤᱰᱤᱭᱟ ᱛᱮ ᱢᱳᱵᱟᱭᱤᱞ ᱤᱭᱟᱹ ᱢᱟᱫᱽᱫᱷᱚᱢ ᱛᱮᱵᱚᱱ ᱧᱟᱢᱮᱜᱼᱟ, ᱜᱤᱫᱽᱨᱟᱹ ᱠᱚᱠᱚ ᱧᱟᱢᱮᱜᱼᱟ᱾ ᱟᱫᱚ ᱱᱚᱣᱟ ᱫᱚ ᱚᱠᱛᱚ ᱡᱟᱹᱱᱤᱡ ᱜᱮ, ᱟᱫᱚ ᱱᱚᱣᱟ ᱢᱟ ᱵᱟᱵᱚᱱ ᱞᱟᱹᱭᱟ ᱡᱟᱦᱟᱸᱭ ᱜᱮ ᱥᱟᱨᱪ ᱠᱮᱜᱼᱟ ᱩᱱᱤ ᱜᱮ ᱧᱟᱢᱮᱜᱼᱟ᱾ ᱟᱫᱚ ᱱᱚᱣᱟ ᱤᱫᱤ ᱠᱟᱛᱮ ᱫᱚ ᱥᱚᱢᱚᱭ ᱜᱮ ᱱᱤᱭᱟᱹ ᱫᱚ ᱱᱟᱥᱮᱱᱟᱜ ᱟᱵᱚ ᱦᱟᱱᱛᱮ ᱱᱟᱛᱮᱭᱮᱫ ᱵᱚᱱᱟ, ᱵᱟᱝᱠᱷᱟᱱ ᱫᱚ ᱱᱚᱣᱟ ᱫᱚ ᱟᱵᱚ, ᱱᱚᱣᱟ ᱫᱚ ᱠᱤᱪᱷᱩ ᱛᱟᱦᱮᱱᱟ᱾ ᱟᱫᱚ ᱦᱚᱸᱜᱼᱚᱭ ᱱᱚᱣᱟ ᱡᱟᱦᱟᱸ ᱞᱮᱠᱟ ᱢᱟᱱᱮ ᱡᱷᱚᱛᱚ ᱦᱚᱲ ᱥᱟᱢᱟᱝ ᱨᱮ ᱵᱟᱠᱚ ᱟᱸᱡᱚᱢ ᱫᱟᱲᱮᱭᱟᱜ ᱠᱟᱱᱟ, ᱱᱚᱝᱠᱟᱱᱟᱜ ᱥᱮᱨᱮᱧ ᱠᱚᱠᱚ ᱛᱮᱭᱟᱨ ᱮᱫᱟ ᱠᱚ, ᱟᱥᱛᱮ ᱟᱥᱛᱮ ᱡᱟᱹᱥᱛᱤ ᱤᱫᱤᱜ ᱠᱟᱱᱟ ᱱᱚᱝᱠᱟᱱᱟᱜ ᱥᱮᱨᱮᱧ ᱜᱮ᱾ ᱡᱚᱛᱚ ᱦᱚᱲᱟᱜ ᱫᱚᱠᱚ ᱟᱸᱡᱚᱢᱮᱜᱼᱟ, ᱦᱤᱱᱫᱤᱭᱟᱜ ᱫᱚᱠᱚ ᱟᱸᱡᱚᱢᱮᱜᱼᱟ, ᱵᱟᱝᱜᱟᱞᱤᱭᱟᱜ ᱠᱚ ᱟᱸᱡᱚᱢᱮᱜᱼᱟ, ᱵᱷᱳᱡᱽᱯᱩᱨᱤᱭᱟᱜ ᱠᱚ ᱟᱸᱡᱚᱢᱮᱜᱼᱟ, ᱩᱲᱤᱭᱟᱜ ᱠᱚ ᱟᱸᱡᱚᱢᱮᱜᱼᱟ, ᱥᱟᱱᱛᱟᱲᱟᱜ ᱟᱸᱡᱚᱢ ᱞᱟᱜᱟᱫ ᱛᱮ ᱞᱩᱛᱩᱨ ᱛᱮᱯᱮᱫᱚᱜ ᱠᱟᱱ ᱛᱟᱠᱚᱣᱟ, ᱥᱮ ᱪᱮᱫ ᱞᱮᱠᱟ? ᱤᱧ ᱫᱚ ᱱᱤᱱᱟᱹᱧ ᱢᱮᱱᱟ᱾ ᱟᱨ ᱡᱟᱦᱟᱸᱭ ᱜᱮ ᱟᱯᱮ ᱠᱚ ᱴᱷᱮᱱ ᱦᱚᱸ ᱱᱤᱱᱟᱹᱜ ᱫᱚᱧ ᱢᱮᱛᱟ ᱯᱮᱭᱟ, ᱩᱱᱠᱩ ᱠᱚ ᱢᱟᱱᱮ ᱱᱚᱝᱠᱟᱱ ᱥᱮᱨᱮᱧ ᱩᱰᱩᱠᱚᱜ ᱞᱟᱹᱠᱛᱤ ᱠᱟᱱᱟ᱾ ᱢᱮᱱᱫᱚ ᱚᱠᱟ ᱛᱤᱱ ᱡᱚᱦᱚᱜ ᱥᱚᱢᱟᱡᱽ ᱮ ᱞᱟᱹᱭᱮᱜᱼᱟ, ᱵᱟᱝᱠᱷᱟᱱ ᱢᱟᱨᱠᱮᱴ ᱮ ᱞᱟᱹᱭᱮᱜᱼᱟ, ᱵᱟᱝᱠᱷᱟᱱ ᱱᱤᱛᱚᱜ ᱚᱱᱟ ᱚᱠᱚᱭ ᱤᱭᱩᱴᱩᱵᱟᱨ ᱡᱟᱦᱟᱸᱭ ᱜᱮ ᱵᱮᱱᱟᱣᱮᱜᱼᱟ, ᱩᱱᱤ ᱦᱚᱸ ᱯᱩᱭᱥᱟᱹᱭ ᱠᱷᱚᱨᱪᱚᱭᱮᱜᱼᱟ, ᱩᱱᱤ ᱦᱚᱸ ᱯᱟᱸᱪ ᱱᱚ ᱯᱩᱭᱥᱟᱹ ᱟᱡ ᱢᱟᱱᱮ ᱵᱷᱤᱭᱩᱣᱟᱨ ᱠᱚ ᱦᱤᱡᱩᱜ ᱢᱟ᱾ ᱟᱨ ᱱᱚᱣᱟ ᱵᱟᱛᱚᱲᱟᱜ ᱞᱟᱹᱭ ᱞᱮᱠᱷᱟᱱ ᱜᱮ ᱡᱮ ᱵᱷᱤᱭᱩ ᱦᱤᱡᱩᱜᱼᱟ, ᱚᱱᱠᱟᱱᱟᱜ ᱠᱤᱪᱷᱩ ᱢᱟᱱᱮ ᱫᱚ ᱵᱟᱝ ᱠᱟᱱᱟ᱾ ᱠᱤᱪᱷᱩᱴᱟ ᱚᱱᱟ ᱨᱮᱱᱟᱜ ᱜᱟᱵᱟᱱ ᱪᱮᱛᱟᱱ ᱨᱮ, ᱢᱟᱱᱮ ᱞᱤᱨᱤᱠᱥ ᱪᱮᱛᱟᱱ ᱨᱮ, ᱥᱮᱨᱮᱧ ᱪᱮᱛᱟᱱ ᱨᱮ ᱱᱤᱨᱵᱷᱚᱨᱟᱭ, ᱚᱱᱟ ᱪᱮᱛᱟᱱ ᱨᱮᱦᱚᱸ ᱰᱤᱯᱮᱱᱰᱟ᱾ ᱟᱨ ᱱᱚᱣᱟ ᱫᱚ ᱦᱟᱹᱱᱠᱩᱣᱟᱜ ᱫᱚᱵᱚᱱ ᱟᱸᱡᱚᱢᱮᱜᱼᱟ, ᱟᱵᱚᱣᱟᱜ ᱟᱸᱡᱚᱢ ᱞᱟᱜᱟᱫ ᱛᱮ ᱪᱤᱠᱟᱹᱛᱮ ᱞᱩᱛᱩᱨ ᱢᱟᱱᱮ ᱛᱮᱯᱮᱫᱚᱜ ᱠᱟᱱ ᱛᱟᱯᱮᱭᱟ? ᱤᱧ ᱫᱚ ᱚᱱᱟᱧ ᱢᱮᱛᱟ ᱯᱮᱭᱟ ᱛᱚ᱾ ᱥᱮ ᱢᱟᱱᱮ ᱡᱟᱛ ᱠᱮ ᱡᱟᱛ ᱠᱟᱴᱮ, ᱞᱳᱦᱟ ᱠᱮ ᱞᱳᱦᱟ ᱠᱟᱴᱮ᱾ ᱥᱟᱱᱛᱟᱲ ᱫᱚᱢ ᱨᱚᱲ ᱫᱟᱲᱮᱭᱟᱜ ᱠᱟᱱᱟ, ᱨᱚᱲ ᱜᱚᱫᱮ ᱠᱟᱱ ᱜᱮᱭᱟᱢ᱾ ᱫᱤᱠᱩ ᱦᱚᱸ ᱢᱤᱫ ᱫᱷᱟᱣ ᱤᱱᱴᱟᱨᱵᱷᱤᱭᱩ ᱦᱟᱛᱟᱣ ᱛᱟᱠᱚ ᱯᱮ, ᱚᱠᱚᱭ ᱠᱚ ᱱᱚᱜᱼᱚ ᱱᱚᱝᱠᱟᱱᱟᱜ ᱠᱚᱠᱚ ᱵᱮᱱᱟᱣᱮᱫ ᱫᱚ᱾ ᱟᱵᱚ ᱢᱟ ᱨᱚᱲ ᱪᱮᱢᱮᱫ ᱦᱚᱲ ᱠᱟᱱᱟ ᱵᱚᱱ᱾ ᱤᱝᱨᱮᱡᱟᱜ ᱠᱚ ᱯᱷᱚᱞᱚ ᱠᱮᱜᱼᱟ, ᱟᱵᱚ ᱦᱤᱱᱫᱩᱥᱛᱟᱱᱤ, ᱦᱤᱱᱫᱩᱥᱛᱟᱱᱤᱭᱟᱜ ᱵᱚᱱ ᱯᱷᱚᱞᱚᱭᱮᱜᱼᱟ ᱟᱵᱚ᱾ ᱚᱱᱠᱟ ᱜᱮ᱾ ᱟᱫᱚ ᱩᱱᱠᱩ ᱠᱚᱦᱚᱸ ᱵᱚᱱ ᱢᱟᱱᱟ ᱠᱚᱢᱟ ᱥᱮ, ᱩᱱᱠᱩ ᱠᱚ ᱢᱤᱫ ᱫᱷᱟᱣ ᱟᱵᱚ ᱤᱱᱴᱟᱨᱵᱷᱤᱭᱩ ᱯᱷᱮᱥ, ᱩᱱᱠᱩ ᱟᱯᱮ ᱦᱚᱸ ᱢᱟᱱᱮ ᱥᱟᱠᱷᱟᱛᱠᱟᱨ ᱰᱚᱠᱟᱣ ᱠᱚᱯᱮ᱾ ᱮᱠᱟᱞ, ᱚᱱᱟ ᱤᱱᱴᱟᱨᱵᱷᱤᱭᱩ ᱢᱟ ᱢᱟᱱᱮ ᱠᱚ ᱦᱟᱛᱟᱣᱮᱫ ᱜᱮᱭᱟ ᱠᱚ, ᱡᱟᱦᱟᱸ ᱞᱮᱠᱟ ᱦᱤᱱᱫᱤ ᱨᱮᱱ ᱢᱮᱱᱟᱜ ᱠᱚᱣᱟ, ᱩᱱᱠᱩ ᱵᱚᱱ ᱧᱮᱞ ᱟᱠᱟᱫ ᱠᱚᱣᱟ, ᱚᱱᱟ ᱤᱫᱤ ᱠᱟᱛᱮ ᱫᱚᱢᱮ ᱤᱱᱴᱟᱨᱵᱷᱤᱭᱩ ᱠᱚ ᱦᱟᱛᱟᱣ ᱠᱟᱜᱼᱟ᱾ ᱟᱵᱚ ᱵᱚᱱ ᱦᱟᱛᱟᱣ ᱢᱟ᱾ ᱮᱠᱟᱞ, ᱮᱠᱟᱞ, ᱫᱚᱢᱮ ᱠᱚ ᱥᱚᱢᱟᱞᱳᱪᱚᱱᱟ ᱟᱠᱟᱫ ᱠᱚᱣᱟ, ᱚᱱᱟ ᱠᱚ ᱤᱫᱤ ᱠᱟᱛᱮ ᱦᱚᱭᱛᱳ ᱵᱚᱱ ᱟᱸᱡᱚᱢ ᱟᱠᱟᱫᱟ ᱦᱟᱸᱜ, ᱚᱱᱟᱴᱟᱜ ᱪᱮᱫ ᱞᱮᱠᱟ ᱵᱷᱟᱵᱽ ᱛᱮᱠᱚ ᱥᱚᱢᱟᱞᱳᱪᱚᱱᱟ ᱟᱠᱟᱫ ᱠᱚᱣᱟ, ᱩᱱᱠᱩ ᱠᱚ ᱚᱠᱟ ᱞᱮᱠᱟ ᱠᱮᱴᱟᱜᱚᱨᱤ ᱠᱚ ᱮᱢ ᱟᱠᱟᱫ ᱠᱚᱣᱟ᱾ ᱮᱱᱠᱷᱟᱱ ᱫᱤᱥᱚᱢ ᱦᱚᱲ ᱱᱚᱣᱟ ᱡᱟᱦᱟᱸ ᱥᱮᱨᱮᱧ ᱞᱟᱭᱤᱱ ᱨᱮᱠᱚ ᱦᱤᱡᱩᱜ ᱠᱟᱱᱟ ᱠᱚ, ᱩᱱᱠᱩ ᱠᱚ ᱵᱟᱠᱷᱨᱟ ᱪᱮᱫ ᱢᱮᱥᱮᱡᱽ ᱮᱢ ᱮᱢᱟ? ᱢᱤᱫᱴᱟᱝ ᱵᱤᱨ ᱨᱮ ᱠᱷᱟᱹᱞᱤ ᱡᱤᱞ ᱮ ᱛᱟᱦᱮᱸ ᱞᱮᱱᱠᱷᱟᱱ ᱜᱮ ᱦᱩᱭᱩᱜᱼᱟ, ᱥᱮ ᱢᱤᱫᱴᱟᱝ ᱛᱟᱹᱨᱩᱵ ᱮ ᱛᱟᱦᱮᱸ ᱞᱮᱱᱠᱷᱟᱱ ᱜᱮ ᱦᱩᱭᱩᱜᱼᱟ? ᱢᱮᱥᱟ ᱥᱮᱱᱟᱜ ᱵᱷᱟᱨᱚᱥᱟᱢᱭᱚ ᱢᱮᱱᱴᱮᱱᱥ ᱠᱟᱛᱮ ᱱᱚᱣᱟ ᱫᱚ, ᱤᱭᱟᱹ ᱫᱚ, ᱢᱟᱱᱮ ᱟᱵᱚᱣᱟᱜ, ᱢᱟᱱᱮ ᱪᱮᱫ ᱞᱮᱠᱟ, ᱫᱷᱟᱹᱨᱛᱤ ᱯᱩᱨᱤ ᱫᱚ ᱢᱮᱱᱟᱜᱼᱟ, ᱚᱠᱟ ᱦᱚᱸ ᱡᱟᱹᱥᱛᱤ ᱫᱚ ᱵᱟᱭ ᱛᱟᱦᱮᱱᱟ᱾ ᱱᱚᱜᱼᱚᱭ ᱡᱮ ᱵᱟᱛᱚᱲᱟᱜ ᱵᱟᱝᱠᱷᱟᱱ ᱫᱚ ᱫᱤ ᱚᱨᱛᱷᱚ ᱵᱩᱫᱷᱚ ᱠᱚ ᱛᱟᱦᱮᱱ ᱠᱟᱱᱟ, ᱱᱚᱣᱟ ᱟᱹᱰᱤ ᱫᱤᱱ ᱵᱟᱝ ᱛᱟᱦᱮᱱᱟ᱾ ᱵᱟᱹᱭ ᱵᱟᱹᱭᱛᱮ ᱱᱚᱣᱟ ᱦᱚᱸ ᱢᱤᱫᱴᱟᱝ ᱢᱤᱫ ᱨᱚᱠᱚᱢ ᱫᱚ ᱨᱟᱯ ᱠᱷᱟᱛᱟ ᱨᱮ ᱟᱵᱚ ᱵᱚᱱ ᱚᱞᱮᱫ ᱞᱮᱠᱟᱱ ᱠᱟᱛᱷᱟ ᱠᱟᱱᱟ᱾ ᱠᱤᱪᱷᱩ ᱜᱟᱱ ᱵᱷᱩᱞ ᱵᱷᱟᱞ ᱵᱮᱱᱟᱣ ᱤᱫᱤᱜᱼᱟ, ᱛᱟᱨᱯᱚᱨᱮ ᱛᱟᱭᱚᱢ ᱛᱮᱫᱚ ᱴᱷᱤᱠᱟᱜ ᱦᱤᱡᱩᱜᱼᱟ᱾ ᱠᱤᱱᱛᱩ ᱱᱚᱣᱟ ᱫᱚ ᱵᱮᱞᱮᱱᱥ, ᱵᱷᱟᱨᱚᱥᱟᱢᱭᱚ ᱤᱫᱤ ᱠᱟᱛᱮ ᱪᱟᱞᱟᱣ ᱤᱫᱤᱜ ᱜᱮᱭᱟ᱾ ᱱᱚᱣᱟ ᱫᱚ ᱱᱟᱦᱟᱜ ᱚᱠᱟ ᱦᱚᱸ ᱢᱤᱫ ᱫᱤᱱ ᱫᱚ ᱟᱹᱰᱤ, ᱢᱟᱱᱮ, ᱡᱩᱜᱮ ᱡᱩᱜᱮ ᱫᱚ ᱵᱟᱝ ᱛᱟᱦᱮᱸ ᱠᱮᱴᱮᱡᱚᱜᱼᱟ᱾ ᱵᱮᱥᱟᱜ ᱦᱚᱸ ᱟᱹᱰᱤ ᱫᱤᱱ ᱵᱟᱠᱚ ᱠᱩᱥᱤᱭᱟᱜᱼᱟ, ᱩᱱᱤ ᱦᱚᱸ ᱨᱚᱝᱜᱤᱱ ᱢᱤᱡᱟᱡᱽ ᱦᱚᱲ ᱫᱚ ᱩᱱᱤ ᱫᱚ ᱱᱟᱦᱟᱜ ᱱᱟᱣᱟ ᱫᱚ ᱵᱟᱭ ᱠᱩᱥᱤᱭᱟᱜᱼᱟ᱾ ᱱᱚᱜᱼᱚ ᱱᱟ ᱟᱵᱚ ᱵᱚᱱ ᱞᱟᱹᱭ ᱫᱚ, ᱵᱚᱸᱜᱟ ᱵᱩᱨᱩ ᱥᱮᱨᱮᱧ ᱛᱤᱱ ᱡᱳᱨ ᱚᱠᱚᱭ ᱠᱚ ᱠᱩᱥᱤᱭᱟᱜᱼᱟ? ᱥᱮ ᱛᱤᱱᱟᱹᱜ ᱠᱚ ᱵᱟᱰᱟᱭᱟ? ᱵᱟᱭ ᱠᱩᱥᱤᱭᱟᱜᱼᱟ᱾ ᱱᱟᱰᱮ ᱡᱩᱫᱤ ᱢᱟᱱᱮ ᱞᱮᱥᱠᱮ ᱞᱮᱠᱟ ᱡᱩᱫᱤᱢ ᱞᱟᱹᱭ ᱜᱚᱫ ᱟᱫᱮᱭᱟ, ᱚᱦᱚ, ᱚᱱᱟ ᱫᱚ ᱚᱸᱰᱮ ᱟᱹᱰᱤ ᱞᱚᱜᱚᱱ ᱞᱩᱛᱩᱨ ᱨᱮ ᱛᱟᱠᱮᱨ ᱟᱫᱮᱭᱟ᱾ ᱚᱱᱟ ᱫᱚ ᱢᱟᱱᱮ ᱪᱮᱫ ᱞᱮᱠᱟ, ᱢᱟᱱᱮ ᱤᱭᱟᱹ ᱪᱮᱛᱟᱱ ᱨᱮ, ᱢᱟᱨᱠᱮᱴ ᱪᱮᱛᱟᱱ ᱨᱮ ᱱᱤᱨᱵᱷᱚᱨᱟ ᱠᱟᱛᱷᱟ ᱠᱚᱫᱚ᱾ ᱮᱱᱠᱷᱟᱱ ᱱᱤᱛᱚᱜ ᱡᱟᱦᱟᱸ ᱞᱮᱠᱟ, ᱢᱟᱱᱮ ᱟᱹᱵᱤᱱ ᱧᱮᱞᱛᱮ ᱥᱤᱝᱜᱟᱨ ᱠᱚᱠᱚ ᱦᱤᱡᱩᱜ ᱠᱟᱱᱟ, ᱡᱟᱦᱟᱸ ᱠᱚ ᱩᱫᱽᱫᱳᱜᱽ ᱮᱫᱟ ᱠᱚ, ᱩᱱᱠᱩ ᱵᱟᱠᱷᱨᱟ ᱪᱮᱫ ᱢᱮᱥᱮᱡᱽ ᱮᱢ ᱮᱢᱟ? ᱥᱤᱝᱜᱟᱨ ᱠᱚᱫᱚ ᱱᱤᱱᱟᱹᱜ ᱤᱧ ᱢᱮᱛᱟ ᱠᱚᱣᱟ, ᱵᱟᱝ ᱡᱟᱦᱟᱸᱭ ᱜᱮ ᱥᱤᱝᱜᱟᱨ ᱮᱱᱮ ᱟᱨ ᱵᱟᱝᱠᱷᱟᱱ ᱢᱤᱭᱩᱡᱤᱥᱤᱭᱟᱱ ᱮᱱᱮ, ᱟᱨ ᱵᱟᱝᱠᱷᱟᱱ ᱟᱵᱚ ᱢᱟᱱᱮ ᱡᱟᱦᱟᱸᱭ ᱠᱚ ᱨᱩᱨᱩ ᱠᱚ, ᱨᱤᱫᱤᱢ ᱯᱞᱮᱭᱟᱨ ᱠᱚᱦᱚᱸ, ᱱᱤᱛ ᱫᱚ ᱪᱮᱫ ᱠᱟᱛᱮ ᱠᱚ ᱦᱤᱡᱩᱜ ᱢᱟ᱾ ᱱᱚᱝᱠᱟ ᱫᱚ ᱪᱮᱫ ᱫᱚ ᱢᱮᱱᱫᱚ ᱡᱟᱦᱟᱱᱟᱜ ᱜᱮ ᱦᱳᱭᱛᱳ, ᱱᱚᱜᱼᱚ ᱟᱵᱚ ᱵᱚᱱ ᱢᱮᱱᱫᱚ ᱥᱟᱨᱮᱜᱟᱢᱟ ᱯᱟᱫᱟᱱᱤᱥᱟ ᱦᱚᱸᱭ ᱪᱮᱫ ᱢᱟ, ᱱᱟᱛᱮ ᱛᱟᱦᱟᱸ ᱨᱮᱛᱟ ᱱᱟᱱᱟ ᱛᱟᱨᱱᱟ ᱦᱚᱸᱭ ᱪᱮᱫ ᱢᱟ᱾ ᱟᱫᱚ ᱥᱟᱨᱮᱜᱟᱢᱟ ᱯᱟᱫᱟᱱᱤᱥᱟ ᱪᱮᱫ ᱠᱟᱛᱮ ᱡᱮ ᱥᱟᱱᱛᱟᱲ ᱨᱚᱲ ᱵᱟᱭ ᱯᱩᱥᱴᱟᱹᱣᱟ, ᱫᱚ ᱢᱟᱱᱮ ᱱᱚᱣᱟ ᱡᱟᱦᱟᱱᱟᱜ ᱥᱟᱹᱨᱤ ᱠᱷᱟᱹᱞᱤ, ᱟᱵᱚ ᱫᱚ ᱥᱟᱹᱨᱤ ᱠᱷᱟᱹᱞᱤ ᱜᱟᱹᱦᱞᱟᱹ ᱴᱩᱰᱟᱹᱜ ᱵᱚᱱ ᱢᱮᱥᱟᱭᱟ᱾ ᱟᱫᱚ ᱱᱚᱝᱠᱟ ᱥᱟᱱᱛᱟᱲ ᱛᱮᱦᱚᱸ ᱟᱡ ᱮ ᱪᱮᱢᱮᱫᱚᱜ ᱢᱟ ᱟᱨ ᱦᱟᱱᱛᱮ ᱠᱚᱨᱮ ᱠᱷᱚᱱ ᱦᱚᱸ ᱟᱡ ᱪᱮᱫ ᱠᱟᱛᱮ ᱦᱤᱡᱩᱜ ᱢᱟ ᱡᱚᱛᱚᱣᱟᱜ᱾ ᱢᱟᱱᱮ ᱟᱵᱚ ᱨᱤᱫᱤᱢ ᱠᱚᱦᱚᱸ ᱵᱟᱝᱠᱷᱟᱱ ᱡᱟᱦᱟᱱᱟᱜ ᱠᱚ ᱱᱚᱣᱟ ᱫᱚ ᱵᱮᱥ ᱴᱷᱤᱠ ᱪᱮᱫ ᱠᱟᱛᱮ ᱰᱤᱯᱞᱳᱢᱟ ᱠᱟᱛᱮ ᱠᱚ ᱦᱤᱡᱩᱜ ᱢᱟ, ᱤᱧᱟᱹᱜ ᱞᱟᱹᱭ ᱫᱚ᱾ ᱟᱨ ᱢᱩᱪᱟᱹᱫ ᱨᱮ ᱫᱤᱥᱚᱢ ᱦᱚᱲ, ᱢᱩᱪᱟᱹᱫ ᱵᱮᱲᱟ ᱨᱮ ᱪᱮᱫ ᱢᱮᱥᱮᱡᱽ ᱵᱤᱱ ᱮᱢᱟ ᱠᱚᱣᱟ? ᱚᱱᱟ ᱥᱟᱶᱛᱮ ᱟᱜᱟᱢ ᱫᱤᱱ ᱨᱮ ᱚᱠᱟ ᱞᱮᱠᱟ ᱩᱭᱦᱟᱹᱨ ᱠᱚ ᱢᱮᱱᱟᱜ ᱛᱟᱵᱤᱱᱟ ᱞᱟᱦᱟᱱᱛᱤ ᱨᱮᱭᱟᱜ, ᱚᱱᱟ ᱠᱚ ᱱᱟᱥᱮ ᱫᱷᱟᱨᱟ ᱞᱟᱹᱭ ᱟᱠᱚ ᱢᱮ ᱢᱩᱪᱟᱹᱫ ᱨᱮ᱾ ᱞᱟᱦᱟ ᱫᱤᱱ ᱨᱮᱫᱚ ᱱᱤᱱᱟᱹᱜ ᱵᱚᱱ ᱢᱮᱱᱟ, ᱟᱵᱚᱣᱟᱜ ᱱᱤᱛ ᱫᱷᱟᱹᱵᱤᱡ ᱛᱮ ᱫᱤᱠᱩᱣᱟᱜ ᱡᱮᱢᱚᱱ ᱥᱟᱨᱮᱜᱟᱢᱟ ᱯᱟᱫᱟᱱᱤᱥᱟ ᱢᱤᱫᱴᱟᱝ ᱢᱮᱱᱟᱜᱼᱟ, ᱚᱱᱟ ᱫᱚ ᱛᱚᱞ ᱟᱠᱟᱱᱟ ᱥᱚᱯᱛᱚ ᱥᱚᱨᱚ, ᱤᱱᱟᱹ ᱵᱷᱤᱛᱤᱨ ᱨᱮᱜᱮ ᱡᱟᱦᱟᱱᱟᱜ ᱠᱚ ᱚᱰᱚᱠᱮᱜᱼᱟ ᱠᱚ᱾ ᱟᱵᱚ ᱱᱚᱣᱟ ᱛᱟᱦᱟᱸ ᱨᱮᱛᱟ ᱱᱟᱱᱟ ᱛᱟᱨᱱᱟ, ᱟᱵᱚ ᱱᱟᱜ ᱚᱱᱟ ᱵᱚᱱ ᱢᱮᱛᱟᱜ ᱠᱟᱱᱟ, ᱢᱚᱱᱮ ᱢᱚᱱᱮ ᱛᱮᱵᱚᱱ ᱵᱷᱟᱹᱵᱤᱛᱮᱜᱼᱟ, ᱱᱚᱣᱟ ᱛᱟᱦᱟᱸ ᱨᱮᱛᱟ ᱱᱟᱱᱟ ᱛᱟᱨᱱᱟ ᱜᱮ ᱚᱠᱚᱭ ᱟᱵᱚ ᱢᱤᱫ ᱦᱚᱲᱮ ᱚᱰᱚᱠᱚᱜᱼᱟ ᱥᱮ ᱥᱮᱴᱮᱨᱚᱜᱼᱟ ᱞᱟᱥᱮᱨ ᱦᱟᱛᱟᱝ, ᱱᱚᱣᱟ ᱛᱟᱦᱟᱸ ᱨᱮᱛᱟ ᱱᱟᱱᱟ ᱛᱟᱨᱱᱟ ᱢᱟᱫᱽᱫᱷᱚᱢ ᱛᱮᱜᱮ ᱟᱵᱚᱣᱟᱜ ᱥᱟᱱᱛᱟᱲᱤ ᱮᱱᱮᱡ ᱥᱮᱨᱮᱧ ᱞᱟᱦᱟ ᱤᱫᱤᱜᱼᱟ ᱢᱮᱱᱛᱮ ᱤᱧᱟᱹᱜ ᱟᱸᱥ᱾ ᱱᱤᱭᱟᱹ ᱜᱮ ᱞᱟᱹᱭ ᱠᱟᱛᱮ ᱜᱮ ᱤᱧ ᱫᱚ ᱟᱯᱮ ᱠᱚᱴᱷᱮᱱ ᱠᱷᱚᱱ ᱵᱤᱫᱟᱹᱭ ᱤᱧ ᱦᱟᱛᱟᱣᱟ᱾ ᱟᱭᱢᱟ ᱥᱟᱨᱦᱟᱣ, ᱛᱮᱦᱮᱧ ᱵᱚᱱ ᱧᱟᱢ ᱞᱮᱫᱮᱭᱟ᱾ ᱮᱱᱠᱷᱟᱱ ᱢᱚᱝᱜᱚᱞ ᱦᱟᱸᱥᱫᱟ ᱜᱚᱢᱠᱮ, ᱟᱭᱢᱟ ᱱᱟᱯᱟᱭ ᱵᱩᱡᱷᱟᱹᱣ ᱮᱱᱟ, ᱩᱱᱤ ᱥᱟᱞᱟᱜ ᱠᱟᱛᱷᱟ ᱠᱚᱵᱚᱱ ᱟᱸᱡᱚᱢ ᱠᱮᱫᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾